ᱪᱤᱠᱟᱹ ᱩᱥᱟᱹᱨ ᱵᱟᱲᱟᱜ ᱠᱟᱱ ᱛᱟᱞᱮᱭᱟ᱾ ᱫᱩᱞᱟᱹᱲ ᱢᱮᱥᱟ ᱜᱷᱩᱜᱽᱱᱤ ᱮᱢᱟᱹᱧ ᱢᱮ᱾ ᱱᱤᱛᱚᱜ ᱫᱚ ᱵᱟᱹᱫᱽ ᱥᱮᱫ ᱫᱟᱬᱟᱱ ᱞᱮ ᱦᱮᱡ ᱟᱠᱟᱱᱟ᱾ ᱦᱮᱞᱳ ᱜᱟᱭᱤᱥ, ᱡᱚᱛᱚ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ᱾ ᱵᱤᱴᱤ ᱫᱚ ᱯᱟᱸᱡᱟ ᱯᱟᱸᱡᱟ ᱛᱮ ᱦᱮᱡ ᱮᱱ ᱜᱮ ᱵᱟᱹᱴᱤ᱾ ᱢᱟᱲᱟᱝ ᱫᱚ ᱵᱟᱭ ᱦᱤᱡᱩᱜ ᱠᱟᱱ ᱛᱟᱦᱮᱸᱫ, ᱱᱤᱛᱚᱜ ᱫᱚᱭ ᱦᱤᱡᱩᱜ ᱠᱟᱱᱟ᱾ ᱟᱹᱰᱤ ᱫᱤᱱ ᱯᱚᱨᱮ ᱦᱮᱡ ᱦᱩᱭᱱᱟ ᱵᱟᱹᱫᱽ ᱥᱮᱫ᱾ ᱢᱤᱫ ᱥᱮᱨᱢᱟ ᱦᱩᱭᱱᱟ ᱤᱧ ᱫᱚ ᱵᱟᱹᱧ ᱦᱮᱡ ᱟᱠᱟᱱᱟ, ᱢᱤᱫ ᱥᱮᱨᱢᱟ ᱠᱷᱚᱱ ᱰᱷᱮᱨ ᱮᱱ ᱜᱮᱭᱟ ᱵᱟᱹᱧ ᱦᱮᱡ ᱟᱠᱟᱱᱟ᱾ ᱛᱟᱲᱟᱢ ᱟᱠᱟᱫ ᱞᱮ ᱟᱨ ᱫᱟᱬᱟ ᱵᱟᱲᱟ ᱧᱚᱜ ᱦᱩᱭᱩᱜᱼᱟ᱾ ᱱᱤᱛᱚᱜ ᱫᱚ ᱛᱟᱨᱟᱥᱤᱧ ᱤᱫᱤᱜ ᱠᱟᱱᱟ᱾ ᱠᱚᱠᱚ ᱟᱲᱟᱜ ᱟᱠᱟᱫ ᱠᱚᱣᱟ, ᱵᱟᱠᱚ ᱤᱫᱤ ᱟᱠᱟᱫ ᱠᱚᱜᱮ ᱱᱤᱛᱚᱜ ᱦᱚᱸ᱾ ᱱᱚᱣᱟ ᱠᱚᱫᱚ ᱟᱞᱮᱭᱟᱜ ᱵᱟᱹᱫᱽ᱾ ᱱᱚᱣᱟ ᱥᱤᱫᱷᱟᱹ ᱚᱸᱰᱮ ᱫᱚ ᱢᱮᱨᱚᱢᱮ ᱵᱚᱞᱚ ᱟᱠᱟᱱᱟ ᱪᱮ ᱛᱚᱞ ᱜᱮᱠᱚ ᱛᱚᱞ ᱟᱠᱟᱫᱮ, ᱵᱟᱠᱷᱟᱱ ᱡᱚᱢ ᱪᱟᱵᱟ ᱠᱟᱜ ᱛᱟᱠᱚᱣᱟ᱾ ᱟᱨ ᱤᱭᱟᱹ ᱛᱮ ᱤᱫᱤ ᱢᱮ᱾ ᱦᱮᱸ? ᱜᱷᱟᱥ᱾ ᱜᱷᱟᱥ᱾ ᱯᱟᱭᱤᱯ ᱠᱚ, ᱱᱚᱣᱟ ᱫᱚ ᱴᱟᱹᱯᱩ ᱛᱟᱠᱚ ᱠᱚ ᱟᱹᱜᱩ ᱟᱠᱟᱫ ᱪᱮ? ᱫᱟᱜ ᱠᱚ ᱥᱟᱯᱞᱟᱭᱮᱫ ᱫᱚ᱾ ᱟᱪᱪᱷᱟ, ᱪᱮᱫ ᱞᱮᱠᱟᱭ ᱦᱚᱭᱮᱜᱼᱟ? ᱨᱮᱭᱟᱲ ᱜᱮ ᱵᱩᱡᱷᱟᱹᱜ ᱠᱟᱱᱟ᱾ ᱦᱚᱸ᱾ ᱢᱤᱫ ᱵᱟᱨ ᱦᱚᱲ ᱠᱚ ᱪᱟᱞᱟᱜ ᱠᱟᱱᱟ, ᱟᱨ ᱢᱤᱫ ᱱᱚᱰᱮ ᱠᱷᱟᱱ ᱯᱩᱨᱟᱹ ᱵᱷᱤᱲ ᱩᱛᱟᱹᱨᱚᱜᱼᱟ᱾ ᱱᱚᱰᱮ ᱴᱟᱝᱠᱤ ᱧᱮᱞᱚᱜ ᱠᱟᱱ ᱫᱚ, ᱚᱸᱰᱮ ᱦᱟᱴ ᱦᱩᱭᱩᱜ ᱠᱟᱱᱟ, ᱚᱱᱮ ᱧᱮᱞ ᱫᱟᱲᱮᱭᱟᱜ ᱠᱟᱱ ᱜᱮᱭᱟ ᱯᱮ᱾ ᱩᱱᱠᱩ ᱦᱚᱲ ᱠᱚᱠᱚ ᱪᱟᱞᱟᱜ ᱠᱟᱱᱟ ᱢᱤᱫᱴᱤᱡ ᱵᱟᱨᱭᱟ᱾ ᱱᱤᱛᱚᱜ ᱫᱚᱞᱮ ᱥᱮᱴᱮᱨᱱᱟ ᱯᱩᱠᱷᱨᱤ᱾ ᱩᱞ ᱜᱟᱹᱰᱭᱟᱹ ᱱᱚᱣᱟ ᱫᱚᱞᱮ ᱢᱮᱛᱟᱜᱟᱜᱼᱟ᱾ ᱠᱚᱢ ᱠᱚᱢ ᱪᱮ? ᱥᱤᱛᱩᱝ ᱪᱟᱥ ᱱᱚᱣᱟ ᱫᱚ᱾ ᱟᱹᱰᱤ ᱠᱚᱰᱟ ᱨᱤᱝᱚᱜ ᱠᱟᱱᱟ ᱛᱟᱭ ᱯᱷᱳᱱ ᱦᱮᱡ᱾ ᱟᱨ ᱦᱟᱹᱱᱤ ᱫᱚ ᱟᱭᱤᱥᱠᱨᱤᱢ ᱵᱟᱞᱟᱭ ᱞᱟᱹᱭᱮᱜᱼᱟ᱾ ᱟᱫᱚ ᱵᱤᱴᱤ ᱛᱟᱠᱚ ᱠᱚ ᱪᱟᱥ ᱟᱠᱟᱫᱼᱟ ᱱᱚᱰᱮ᱾ ᱛᱤᱱᱟᱹᱜ ᱢᱟᱨᱟᱝ ᱛᱮ, ᱵᱟᱨ ᱯᱮ ᱚᱲᱟᱜ ᱜᱮᱠᱚ ᱪᱟᱥ ᱟᱠᱟᱫ᱾ ᱱᱚᱜᱼᱚᱭ ᱛᱚ ᱜᱮᱞᱮ ᱮᱦᱚᱵ ᱜᱚᱫᱚᱜ ᱠᱟᱱ ᱛᱟᱯᱮᱭᱟ ᱴᱤ᱾ ᱢᱤᱫᱴᱤᱡ ᱵᱟᱨᱭᱟ᱾ ᱚᱠᱟ ᱨᱮᱱᱟᱜ? ᱦᱟᱱᱟ ᱯᱟᱥᱴᱟ᱾ ᱟᱨ ᱚᱱᱟ ᱫᱚ ᱵᱷᱮᱜᱟᱨ ᱦᱩᱲᱩ, ᱱᱚᱣᱟ ᱵᱷᱮᱜᱟᱨ ᱦᱩᱲᱩ ᱪᱮ ᱪᱮᱫ? ᱱᱩᱠᱩᱣᱟᱜ ᱫᱚ ᱯᱩᱨᱟᱹ ᱜᱮᱞᱮᱱ ᱛᱟᱠᱚᱣᱟ ᱱᱚᱜᱼᱚᱭ᱾ ᱟᱠᱚ ᱫᱚ ᱢᱟᱲᱟᱝ ᱜᱮᱠᱚ ᱨᱚᱦᱚᱭ ᱟᱠᱟᱫ ᱛᱮ? ᱦᱳᱭ᱾ ᱟᱯᱮ ᱫᱚ? ᱛᱟᱦᱞᱮ ᱚᱠᱟᱛᱮ ᱵᱚᱞᱚ ᱞᱮᱱᱟᱭ ᱧᱮᱞᱮ ᱯᱮᱥᱮ᱾ ᱦᱩᱲᱩ ᱵᱷᱤᱛᱨᱤ ᱨᱮ ᱵᱚᱞᱚ ᱞᱮᱱᱟᱭ᱾ ᱱᱚᱜᱼᱚ ᱱᱚᱣᱟ ᱫᱷᱟᱨᱮ ᱫᱚ ᱜᱮᱞᱮᱜ ᱠᱟᱱᱟ ᱠᱟᱹᱡ ᱠᱟᱹᱡ᱾ ᱱᱚᱣᱟ ᱜᱟᱹᱰᱭᱟᱹ ᱫᱚ ᱡᱚᱛᱚ ᱦᱚᱲᱟᱜ ᱵᱚᱝᱥᱚ ᱫᱷᱚᱨᱚᱢ ᱢᱮᱥᱟ ᱠᱟᱛᱮ ᱜᱟᱹᱰᱭᱟᱹ ᱛᱟᱞᱮ, ᱮᱠᱞᱟᱜ ᱫᱚ ᱵᱟᱝ᱾ ᱟᱨ ᱱᱚᱣᱟ ᱩᱞ ᱫᱟᱨᱮ ᱫᱚ? ᱩᱞ ᱫᱟᱨᱮ ᱦᱚᱸ ᱢᱮᱥᱟ ᱢᱤᱥᱤ᱾ ᱦᱟᱱᱟ ᱫᱷᱟᱨᱮ ᱨᱮᱦᱚᱸ ᱢᱤᱫᱴᱷᱮᱱ ᱠᱚ ᱪᱟᱥ ᱟᱠᱟᱫ, ᱦᱟᱱᱟ ᱵᱟᱹᱫᱽ ᱨᱮ ᱦᱟᱱᱛᱮ ᱨᱮ ᱧᱮᱞᱚᱜ᱾ ᱚᱠᱟ? ᱚᱱᱛᱮ ᱫᱚ ᱫᱟᱜ ᱠᱚ ᱥᱟᱯᱞᱟᱭᱮᱫᱼᱟ ᱥᱮ ᱯᱨᱚᱡᱮᱠᱴ ᱫᱟᱜ? ᱯᱨᱚᱡᱮᱠᱴ ᱫᱟᱜ ᱛᱮᱦᱚᱸ ᱟᱨ ᱤᱭᱟᱹ ᱞᱚᱠᱷᱚᱱ ᱵᱩᱨᱩ᱾ ᱚ, ᱮᱸᱰᱮ ᱠᱷᱚᱱ ᱥᱩᱨᱩᱜᱼᱟ ᱦᱮᱸ ᱪᱮ? ᱟᱨ ᱩᱱᱠᱩ ᱦᱚᱲ ᱠᱚ ᱧᱮᱞᱚᱜ ᱠᱟᱱᱟ, ᱠᱟᱹᱡ ᱠᱟᱹᱡ ᱥᱟᱭᱠᱮᱞ ᱛᱮᱠᱚ ᱯᱟᱨᱚᱢᱚᱜ ᱠᱟᱱ ᱫᱚ᱾ ᱚᱱᱟ ᱥᱩᱨ ᱨᱮᱫᱚ ᱯᱨᱚᱡᱮᱠᱴ ᱢᱮᱱᱟᱜᱼᱟ, ᱚᱱᱠᱟᱛᱮ ᱫᱟᱜ ᱞᱤᱸᱡᱤᱱ ᱜᱮᱭᱟ ᱫᱚ᱾ ᱟᱫᱚ ᱱᱚᱛᱮ ᱫᱚ ᱥᱟᱠᱷᱟ ᱠᱮᱱᱮᱞ ᱵᱟᱠᱚ ᱵᱮᱱᱟᱣ ᱠᱚ, ᱚᱱᱟ ᱠᱷᱟᱹᱛᱤᱨ ᱱᱚᱛᱮ ᱫᱚ ᱫᱟᱜ ᱵᱟᱞᱮ ᱧᱟᱢ ᱫᱟᱲᱮᱭᱟᱜ ᱠᱟᱱᱟ, ᱥᱤᱛᱩᱝ ᱪᱟᱥ ᱵᱟᱞᱮ ᱫᱟᱲᱮᱭᱟᱜ ᱠᱟᱱᱟ᱾ ᱟᱨ ᱱᱚᱣᱟ ᱫᱚ ᱠᱤᱨᱤᱧ ᱠᱟᱛᱮ ᱫᱟᱜ ᱠᱚ ᱮᱢᱮᱜᱼᱟ ᱵᱤᱰᱤ ᱛᱮᱠᱚ ᱱᱚᱰᱮ, ᱟᱨ ᱠᱚ ᱪᱟᱥ ᱟᱠᱟᱜᱼᱟ᱾ ᱪᱮᱫ ᱮ ᱞᱟᱹᱭᱮᱜᱼᱟ ᱟᱭᱳ? ᱵᱟᱠᱚ ᱧᱮᱞ ᱫᱟᱲᱮᱭᱟᱜ ᱠᱟᱱᱟ ᱪᱮ? ᱠᱟᱹᱡ ᱠᱟᱹᱡ ᱪᱮᱛᱟᱱ ᱨᱮᱫᱚ ᱠᱚ ᱧᱮᱞ ᱵᱟᱲᱟᱜ ᱠᱟᱱ ᱜᱮᱭᱟ ᱩᱫ᱾ ᱱᱚᱰᱮ ᱢᱩᱜᱟᱹ ᱠᱚ ᱮᱨ ᱟᱠᱟᱜᱼᱟ, ᱦᱟᱸᱰᱮ ᱱᱟᱰᱮ ᱚᱢᱚᱱ ᱵᱟᱲᱟ ᱧᱚᱜ ᱟᱠᱟᱱᱟ᱾ ᱫᱟᱜ ᱩᱱᱟᱹᱜ ᱥᱚᱯᱷᱤᱥᱤᱭᱮᱱᱴ ᱵᱟᱝ ᱠᱷᱟᱹᱛᱤᱨ ᱯᱟᱞᱮᱱ ᱪᱮ ᱱᱮᱛᱟᱨ ᱜᱮ ᱦᱟᱨᱟᱜ ᱠᱟᱱᱟ ᱴᱤ᱾ ᱟᱨ ᱠᱟᱹᱡ ᱦᱩᱱᱟᱹᱝ ᱛᱚ ᱦᱟᱨᱟ ᱧᱚᱜ ᱠᱚᱜᱼᱟ᱾ ᱱᱩᱠᱤᱱ ᱫᱚ ᱫᱟᱭᱟ ᱜᱮ ᱱᱚᱰᱮ ᱠᱤᱱ ᱫᱩᱲᱩᱵ ᱮᱱᱟ᱾ ᱱᱩᱠᱤᱱ ᱫᱚ ᱦᱩᱲᱩ ᱛᱟᱞᱮ ᱠᱤᱱ ᱦᱚᱨᱦᱚ ᱟᱠᱟᱜᱼᱟ, ᱢᱮᱨᱚᱢ ᱠᱚ ᱰᱟᱹᱝᱨᱤ ᱠᱚ ᱟᱞᱚ ᱠᱚ ᱵᱚᱞᱚᱱ ᱢᱟ ᱵᱟᱴᱮ᱾ ᱩᱱᱤ ᱥᱮᱛᱟᱭ ᱦᱤᱡᱩᱜ ᱠᱟᱱᱟᱭ ᱜᱚᱲᱚ᱾ ᱚᱠᱚᱭ ᱛᱟᱠᱚᱭᱤᱡ ᱥᱮᱛᱟ? ᱠᱟᱠᱟ ᱛᱟᱠᱚᱭᱤᱡ ᱪᱮ? ᱦᱮᱡ ᱩᱛᱟᱹᱨ ᱮᱱᱟᱭ, ᱴᱷᱤᱠᱟᱹ ᱟᱠᱟᱫ ᱵᱤᱱᱟᱭ ᱯᱟᱞᱮ᱾ ᱡᱚᱴᱟᱣ ᱠᱟᱭ ᱵᱤᱱ᱾ ᱞᱮ ᱢᱚᱡᱟ ᱵᱟᱲᱟ ᱧᱚᱜᱮᱜᱼᱟ, ᱯᱷᱳᱴᱳ ᱠᱚᱞᱮ ᱠᱞᱤᱠᱮᱫ ᱛᱟᱞᱮᱭᱟ᱾ ᱟᱨ ᱱᱩᱭ ᱫᱚ ᱪᱮᱠᱟᱭ ᱦᱚᱵᱚᱨ ᱵᱟᱲᱟᱜ ᱠᱟᱱ ᱛᱟᱞᱮᱭᱟ ᱦᱩᱰᱤᱧ ᱢᱟᱹᱭ᱾ ᱟᱨ ᱚᱲᱟᱜ ᱨᱮ ᱱᱟᱦᱟᱜ ᱠᱚ ᱮᱜᱮᱨ ᱞᱮᱭᱟ, ᱥᱮᱴᱮᱨ ᱥᱟᱶ ᱛᱟᱨᱟ ᱱᱟᱦᱟᱜ ᱠᱚ ᱪᱷᱟᱞᱟ ᱞᱮ ᱡᱚᱢᱟ᱾ ᱮᱜᱮᱨ ᱞᱮᱭᱟ ᱱᱟᱦᱟᱜ ᱠᱚ᱾ ᱟᱹᱰᱤ ᱜᱷᱟᱹᱲᱤᱡ ᱦᱩᱭᱱᱟ ᱱᱚᱛᱮ ᱨᱮᱞᱮ ᱫᱩᱲᱩᱵ ᱵᱟᱲᱟᱭ ᱠᱟᱱᱟ, ᱦᱟᱱᱛᱮ ᱱᱟᱛᱮ ᱵᱟᱲᱟᱜ ᱠᱟᱱᱟ᱾ ᱟᱫᱚ ᱱᱤᱛᱚᱜ ᱫᱚᱞᱮ ᱪᱟᱞᱟᱣ ᱤᱫᱤᱜᱼᱟ᱾ ᱦᱟᱴ ᱠᱚᱠᱚ ᱪᱟᱞᱟᱜ ᱠᱟᱱᱟ, ᱞᱟᱹᱰᱩ ᱠᱚ ᱱᱟᱦᱟᱜ ᱠᱚ ᱟᱹᱜᱩᱣᱟᱞᱮᱭᱟ, ᱟᱨ ᱵᱟᱠᱷᱟᱱ ᱫᱚ ᱟᱞᱮ ᱵᱷᱟᱜᱽ ᱵᱟᱭ ᱯᱟᱲᱟᱜᱼᱟ, ᱵᱟᱪᱮ? ᱤᱧᱤᱧ ᱪᱟᱞᱟᱜ ᱤᱧ᱾ ᱟᱢ ᱦᱟᱴᱮᱢ ᱪᱟᱞᱟᱜᱼᱟ? ᱦᱳᱭ᱾ ᱛᱚᱵᱮ ᱰᱷᱮᱨ ᱧᱚᱜ ᱞᱟᱹᱰᱩ ᱟᱹᱜᱩᱭ ᱢᱮ᱾ ᱟᱫᱚ ᱥᱮᱴᱮᱨ ᱥᱟᱶ ᱛᱟᱨᱟ ᱱᱟᱦᱟᱜ ᱛᱚᱵᱮ ᱞᱟᱹᱰᱩ ᱠᱚ ᱡᱚᱢ ᱯᱟᱲᱟᱜᱼᱟ᱾ ᱪᱮᱫ? ᱟᱹᱜᱩᱭᱟ ᱱᱟᱦᱟᱜ, ᱟᱞᱚᱢ ᱪᱤᱱᱛᱟᱹᱜᱼᱟ, ᱟᱞᱚᱢ ᱨᱟᱜᱟ, ᱦᱳᱭ᱾ ᱟᱹᱜᱩᱭ ᱢᱮ, ᱦᱳᱭ᱾ ᱟᱫᱚ ᱚᱠᱚᱭ ᱞᱟᱹᱜᱤᱫ? ᱟᱨ ᱤᱧ ᱫᱚ? ᱵᱟᱢ ᱟᱹᱜᱩᱭᱟ? ᱛᱚᱵᱮ ᱟᱢ ᱫᱚ ᱯᱷᱳᱴᱳ ᱠᱷᱚᱱ ᱫᱚᱞᱤᱧ ᱠᱟᱹᱴᱤ ᱢᱮᱭᱟ᱾ ᱦᱳᱭ, ᱟᱹᱞᱤᱧ ᱮᱠᱞᱟ ᱜᱮᱞᱤᱧ ᱫᱮᱠᱷᱟᱜᱼᱟ᱾ ᱟᱫᱚ ᱱᱩᱭ ᱫᱚ ᱵᱟᱹᱞᱤᱧ ᱡᱚᱴᱟᱣᱮᱭᱟ ᱛᱚᱵᱮ, ᱱᱩᱭ ᱫᱚ ᱞᱟᱹᱰᱩ ᱦᱚᱸ ᱵᱟᱭ ᱟᱹᱜᱩᱭᱟ, ᱮᱠᱞᱟ ᱜᱮ ᱡᱚᱢᱟ ᱚᱱᱛᱮ ᱨᱮ᱾ ᱫᱟᱬᱟ ᱵᱟᱲᱟ ᱠᱟᱛᱮ ᱟᱫᱚ ᱱᱤᱛᱚᱜ ᱫᱚ ᱨᱩᱣᱟᱹᱲ ᱦᱩᱭᱩᱜᱼᱟ᱾ ᱧᱮᱞ ᱫᱟᱲᱮᱭᱟᱜ ᱠᱟᱱ ᱜᱮᱭᱟᱵᱚᱱ ᱛᱤᱱᱟᱹᱜ ᱱᱟᱯᱟᱭ ᱵᱩᱡᱷᱟᱹᱜ ᱠᱟᱱᱟ᱾ ᱛᱮᱦᱮᱧ ᱫᱚ ᱥᱤᱛᱩᱝ ᱩᱱᱟᱹᱜ ᱵᱟᱭ ᱵᱩᱡᱷᱟᱹᱜ ᱠᱟᱱᱟ ᱱᱤᱛᱚᱜ ᱦᱚᱸ᱾ 5 ᱟᱹᱣᱨᱤ ᱥᱟᱰᱮᱜᱼᱟ ᱱᱤᱛᱚᱜ ᱫᱚ, ᱟᱨ ᱵᱟᱠᱷᱟᱱ ᱫᱤᱱ ᱜᱮ ᱟᱹᱰᱤ ᱡᱳᱨ ᱥᱤᱛᱩᱝ ᱵᱩᱡᱷᱟᱹᱜᱼᱟ, ᱚᱱᱟᱛᱮ ᱵᱟᱞᱮ ᱦᱮᱡ ᱵᱟᱲᱟ ᱫᱟᱲᱮᱭᱟᱜ ᱛᱟᱦᱮᱸᱫ᱾ ᱪᱚ, ᱱᱤᱛᱚᱜ ᱫᱚ ᱪᱟᱞᱟᱣ ᱦᱩᱭᱩᱜᱼᱟ᱾ ᱫᱟᱜ ᱱᱚᱰᱮ ᱜᱟᱹᱦᱤᱨ ᱜᱮᱭᱟ ᱪᱮ? ᱩᱱᱟᱹᱜ ᱫᱚ ᱵᱟᱝ ᱜᱮ ᱯᱟᱞᱮ, ᱵᱟᱪᱮ? ᱦᱮᱸ, ᱴᱮᱢᱮᱡ ᱜᱮᱭᱟ᱾ ᱦᱟᱥᱟ ᱠᱚ ᱡᱚᱛᱚ ᱵᱚᱨᱥᱚ ᱜᱮᱛᱚ ᱞᱤᱸᱡᱤ ᱦᱤᱡᱩᱜ ᱠᱟᱱᱟ ᱵᱟᱝᱛᱮ ᱵᱟᱹᱫᱽ ᱨᱮᱱᱟᱜ᱾ ᱱᱩᱠᱩ ᱦᱚᱸ ᱱᱚᱰᱮ ᱠᱚ ᱮᱥᱮᱫ ᱟᱠᱟᱫᱼᱟ, ᱜᱚᱴᱟ ᱜᱮᱠᱚ ᱮᱥᱮᱫ ᱟᱠᱟᱫᱼᱟ᱾ ᱤᱱᱟᱹ ᱠᱷᱟᱱ ᱦᱚᱲ ᱠᱚ ᱵᱟᱠᱚ ᱯᱟᱨᱚᱢᱚᱜᱼᱟ, ᱵᱟᱠᱚ ᱤᱫᱤ ᱛᱟᱠᱚᱣᱟ᱾ ᱠᱷᱟᱹᱞᱤ ᱥᱤᱛᱩᱝ ᱪᱟᱥ ᱨᱮᱜᱮ ᱠᱚ ᱱᱚᱝᱠᱟ ᱠᱚ ᱮᱥᱮᱫ ᱠᱟᱜᱼᱟ᱾ ᱱᱤᱛᱚᱜ ᱫᱚ ᱨᱩᱣᱟᱹᱲ ᱦᱩᱭᱩᱜ ᱠᱟᱱᱟ ᱚᱲᱟᱜ ᱥᱮᱫ᱾ ᱡᱟᱶᱟᱭ᱾ ᱚᱠᱚᱭ? ᱫᱩᱢᱥᱤ ᱡᱟᱶᱟᱭ᱾ ᱫᱩᱢᱥᱤ ᱡᱟᱶᱟᱭ ᱪᱮ ᱚᱠᱚᱭ? ᱪᱮᱫ ᱞᱮᱠᱟ ᱠᱤᱱ ᱱᱮᱭᱟᱣᱜ ᱠᱟᱱᱟ ᱵᱚᱭᱦᱟ ᱫᱚ, ᱱᱚᱜᱼᱚ ᱱᱚᱝᱠᱟ ᱛᱤᱱᱟᱹᱜ ᱢᱚᱡᱟ ᱵᱩᱡᱷᱟᱹᱜᱼᱟ᱾ ᱡᱟᱦᱟᱸ ᱛᱤᱥ ᱟᱫᱚ ᱟᱹᱰᱤ ᱡᱳᱨ ᱩᱭᱦᱟᱹᱨ, ᱥᱟᱺᱜᱤᱧ ᱥᱟᱺᱜᱤᱧ ᱨᱮ ᱛᱟᱦᱮᱸ ᱞᱮᱱᱠᱷᱟᱱ ᱫᱚ ᱟᱹᱰᱤ ᱡᱳᱨ ᱩᱭᱦᱟᱹᱨ ᱦᱤᱡᱩᱜᱼᱟ᱾ ᱤᱧ ᱦᱚᱸ ᱤᱧ ᱫᱚ ᱟᱹᱰᱤ ᱡᱳᱨᱤᱧ ᱩᱭᱦᱟᱹᱨᱮᱭᱟ, ᱩᱱᱟᱹᱜ ᱥᱟᱺᱜᱤᱧ ᱥᱟᱺᱜᱤᱧ ᱢᱮᱱᱟᱜ ᱞᱤᱧᱟ᱾ ᱵᱟᱭ ᱥᱟᱦᱚᱵ ᱠᱟᱱᱟ ᱪᱮ? ᱵᱤᱴᱤ, ᱦᱩᱰᱤᱧ ᱫᱚ ᱵᱟᱭ ᱥᱟᱦᱚᱵ ᱠᱟᱱᱟ, ᱴᱷᱮᱞᱟ ᱟᱬᱜᱚ ᱩᱛᱟᱹᱨᱮ ᱠᱟᱱᱟ ᱠᱚ᱾ ᱪᱮᱫ ᱮᱢ ᱧᱮᱞᱮᱫ ᱛᱮ? ᱚᱠᱟ ᱠᱚᱨᱮᱢ ᱜᱚᱞᱴᱷᱟᱜᱼᱟ, ᱚᱸᱰᱮ ᱵᱟᱝᱜᱮ ᱵᱤᱴᱤ᱾ ᱦᱟᱯᱮ ᱦᱟᱸᱜ᱾ ᱪᱟᱨᱱᱟᱭᱮᱢ ᱱᱩᱭ ᱫᱚ, ᱪᱟᱨᱱᱟ ᱟᱬᱜᱚ᱾ ᱪᱮᱛᱟᱱ ᱨᱮ ᱰᱮᱧᱡᱟᱨ ᱚᱞ ᱟᱠᱟᱱᱟ, ᱵᱟᱢ ᱧᱮᱞ ᱧᱟᱢᱮᱜᱼᱟ? ᱚᱞ ᱟᱠᱟᱱᱟ ᱯᱟᱨᱟ᱾ ᱦᱟᱱᱟ ᱯᱟᱥᱴᱟ ᱠᱷᱚᱱ ᱧᱮᱞᱚᱜᱼᱟ, ᱟᱨᱟᱜ ᱜᱮ ᱩᱱᱟᱹᱜ ᱢᱟᱨᱟᱝ ᱚᱞ ᱟᱠᱟᱱᱟ, ᱵᱟᱭ ᱧᱮᱞ ᱧᱟᱢᱮᱫ ᱛᱟᱞᱮᱭᱟ᱾ ᱱᱚᱰᱮ ᱫᱮᱡᱚᱜ ᱠᱟᱱᱟᱭ, ᱫᱮᱡ ᱛᱷᱤᱨ ᱩᱛᱟᱹᱨ ᱜᱚᱫᱚᱜ ᱟᱢ᱾ ᱱᱤᱛ ᱫᱚ ᱵᱟᱭ ᱡᱚᱴᱟᱜ ᱠᱟᱱ ᱛᱟᱹᱞᱤᱧᱟ᱾ ᱦᱟᱱᱛᱮ ᱠᱷᱚᱱ ᱫᱚ ᱵᱮᱥ ᱵᱮᱥ ᱞᱮ ᱦᱮᱡ ᱮᱱᱟ, ᱱᱤᱛᱚᱜ ᱫᱚ ᱪᱮᱫ ᱞᱮᱠᱟᱭ ᱩᱴᱷᱟᱹᱜ ᱠᱟᱱᱟ ᱮᱠᱞᱟ ᱜᱮ᱾ ᱪᱮᱫ ᱞᱮᱠᱟᱭ ᱢᱮ? मेरा नाम है ᱠᱷᱟᱹᱡᱟᱹᱲᱤ᱾ ᱚᱠᱟ ᱠᱚᱨᱮᱢ ᱛᱩᱸᱵᱩᱫᱚᱜᱼᱟ? ᱪᱚ᱾ ᱪᱤᱠᱟᱹ ᱩᱥᱟᱹᱨ ᱵᱟᱲᱟᱜ ᱠᱟᱱ ᱛᱟᱞᱮᱭᱟ? ᱧᱩᱨᱩᱜ ᱟᱹᱵᱤᱱ᱾ ᱠᱷᱤᱞᱰᱩ ᱵᱟᱭ ᱪᱟᱵᱟᱜ ᱠᱟᱱᱟ᱾ ᱫᱟᱜ ᱵᱟᱹᱱᱩᱜ᱾ ᱫᱟᱜ ᱢᱮᱱᱟᱜ᱾ ᱫᱟᱜ ᱵᱟᱭ ᱦᱮᱡ ᱟᱠᱟᱱᱟ᱾ ᱚᱲᱟᱜ ᱩᱛᱟᱹᱨᱤᱧ ᱠᱷᱟᱹᱲ ᱠᱤᱱᱟ᱾ ᱱᱚᱰᱮ ᱠᱷᱚᱱ ᱜᱤᱧ ᱚᱰᱚᱠ ᱞᱮᱫ ᱠᱤᱱᱟ, ᱱᱚᱰᱮ ᱠᱷᱟᱹᱲ ᱩᱛᱟᱹᱨ ᱦᱩᱭᱩᱜᱼᱟ᱾ ᱟᱫᱚ ᱡᱟᱦᱟᱸ ᱥᱮᱱ ᱜᱮᱵᱤᱱ ᱪᱟᱞᱟᱜᱼᱟ᱾ ᱪᱚ, ᱠᱷᱟᱹᱲ, ᱠᱷᱟᱹᱲ, ᱠᱷᱟᱹᱲ᱾ ᱫᱩᱞᱟᱹᱲ ᱢᱮᱥᱟ ᱜᱩᱜᱩᱱᱤ ᱮᱢᱟᱹᱧ ᱢᱮ᱾ ᱮᱱᱮᱡ ᱢᱟ ᱵᱟᱭ ᱫᱟᱲᱮᱭᱟᱜ ᱠᱟᱱᱟ᱾ ᱱᱤᱛᱚᱜ ᱠᱷᱟᱡ ᱫᱚ ᱮᱱᱮᱡ ᱜᱚᱫᱮᱜᱼᱟ᱾ बाहर के बाबू। हाँ, नित्रे। हाँ, जाबे खोले भी झाड़ू कर। हम ही नहीं झाड़ू वरना मत जाओ। हम ही नहीं झाड़ू पारूंगी। क्यों नहीं पारूंगी? मैं पता करो, नहीं। करो। अभी नक्की वरना मत जाओ। ᱱᱟᱹᱠᱤᱡ ᱡᱟᱵᱚ, ᱛᱟᱯᱚᱨᱮ ᱡᱩᱛᱟᱹ ᱦᱚᱨᱚᱜ ᱠᱚᱨᱮ ᱟᱨ ᱩᱴᱷᱟᱹ ᱠᱚᱨᱮ᱾ ᱟᱫᱚ ᱱᱚᱜᱼᱚᱭ ᱫᱚᱢ ᱦᱚᱨᱚᱜ ᱟᱠᱟᱫ ᱜᱮ᱾ ᱟᱨᱚ? ᱯᱩᱭᱥᱟᱹ ᱧᱟᱢ ᱠᱚᱨᱮ ᱟᱨ ᱩᱴᱷᱟᱹ ᱠᱚᱨᱮ᱾ ᱱᱚᱣᱟ ᱫᱷᱟᱨᱟ᱾ ᱤᱧ ᱫᱚ ᱱᱚᱣᱟ ᱫᱷᱟᱨᱮ ᱧᱚᱜ ᱜᱮ᱾ ᱱᱚᱣᱟ ᱫᱷᱟᱨᱮ ᱧᱚᱜ᱾ ᱟᱞᱚᱵᱤᱱ ᱡᱚᱜᱟ, ᱛᱟᱦᱮᱸ ᱦᱚᱪᱚ᱾ ᱤᱧ ᱢᱟ ᱵᱟᱨ ᱛᱮ ᱡᱚᱜ ᱠᱟᱢ ᱵᱟᱹᱧ ᱫᱟᱲᱮᱭᱟᱜ ᱠᱟᱱᱟ᱾ ᱱᱩᱭ ᱵᱤᱴᱤ ᱫᱚ ᱠᱟᱹᱢᱤ ᱛᱟᱞᱮ ᱮᱦᱚᱵ ᱩᱛᱟᱹᱨ ᱠᱮᱜᱼᱟ᱾ ᱦᱮᱸ? ᱧᱮᱞᱟᱵᱤᱱ? ᱚᱦᱚ, ᱵᱟᱹᱦᱩ ᱦᱚᱸᱭ ᱧᱮᱞ ᱩᱛᱟᱹᱨᱟ᱾ ᱩᱱᱤ ᱡᱚᱴᱟᱣ ᱛᱟᱭ ᱦᱮᱡ ᱮᱱᱟ᱾ ᱦᱮᱸ? ᱯᱟᱱᱛᱮᱫ ᱢᱮᱭᱟ ᱛᱟᱦᱮᱱ, ᱵᱟᱭ ᱧᱮᱞ ᱧᱟᱢ ᱞᱮᱫ ᱢᱮᱭᱟ᱾ ᱤᱧ ᱫᱚ ᱠᱷᱟᱱ 10 ᱴᱟᱠᱟ ᱨᱮᱱᱟᱜ ᱡᱟᱠ᱾ ᱟᱨ ᱤᱧ ᱫᱚ? ᱵᱟᱛᱟᱣ᱾ ᱱᱮᱠᱟᱞ ᱯᱚᱭᱥᱟ, ᱱᱮᱠᱟᱞ᱾ ᱡᱚᱴᱟᱣ ᱛᱟᱭ ᱦᱮᱡ ᱮᱱᱟ᱾ ᱦᱟᱴ ᱠᱤᱱ ᱪᱟᱞᱟᱜᱼᱟ ᱱᱤᱛᱚᱜ ᱫᱚ᱾ ᱤᱧ ᱡᱚᱴᱟᱣ ᱦᱮᱡ ᱮᱱᱟ, ᱱᱤᱛᱚᱜ ᱦᱟᱴ ᱠᱤᱱ ᱪᱟᱞᱟᱜᱼᱟ᱾ ᱟᱢᱟᱜ ᱫᱚ ᱢᱟ 50 ᱴᱟᱠᱟ᱾ ᱤᱧᱟᱹᱜ 50 ᱴᱟᱠᱟ ᱩᱰᱩᱠᱚᱜᱼᱟ, 100 ᱴᱟᱠᱟ ᱦᱩᱭᱩᱜᱼᱟ᱾ ᱫᱚ ᱦᱟᱱᱛᱮ ᱨᱮ ᱪᱮᱫ ᱤᱧ ᱞᱟᱹᱭᱟ? ᱵᱤᱭᱟᱨ ᱞᱤᱧ ᱦᱟᱛᱟᱣ ᱛᱮᱞᱤᱧ, ᱪᱟᱠᱷᱱᱟᱭ ᱛᱮᱞᱤᱧ ᱡᱚᱢᱟ᱾ ᱦᱩᱭ ᱜᱚᱫᱚᱜᱼᱟ ᱵᱤᱭᱟᱨ᱾ ᱵᱤᱭᱟᱨᱮ ᱧᱩᱭᱟ ᱦᱮᱸ ᱪᱮ? ᱟᱫᱚ ᱵᱟᱭ ᱧᱩ ᱵᱟᱲᱟ ᱟᱠᱟᱫᱟ, ᱚᱱᱟ ᱠᱷᱟᱹᱛᱤᱨ ᱱᱩᱭ ᱡᱚᱢᱟᱭ᱾ ᱟᱫᱚ ᱛᱟᱦᱞᱮ ᱡᱚᱜ ᱩᱛᱟᱹᱨᱟᱭ᱾